ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ, ᱟᱨ ᱥᱟᱱᱟᱢ ᱠᱚ ᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱮᱦᱮᱧ ᱫᱚ ᱟᱹᱰᱤ ᱮᱠᱥᱟᱭᱴᱮᱰ ᱨᱮ ᱢᱤᱱᱟᱹᱧᱟ, ᱠᱟᱨᱚᱱ ᱫᱚ ᱦᱩᱭᱩᱜ ᱠᱟᱱᱟ ᱛᱮᱦᱮᱧ ᱫᱚ ᱞᱚᱵᱚ ᱦᱟᱸᱥᱫᱟ ᱱᱤᱭᱮ ᱜᱟᱯᱟᱞ ᱢᱟᱨᱟᱣ ᱦᱩᱭᱩᱜᱼᱟ᱾ ᱛᱚ ᱜᱨᱮᱴᱮᱥᱴ ᱟᱵᱚᱨᱮᱱ ᱡᱟᱦᱟᱸᱭ ᱤᱱᱴᱟᱨᱱᱮᱥᱱᱟᱞ ᱵᱷᱞᱚᱜᱟᱨ, ᱛᱚ ᱩᱱᱤ ᱢᱟᱱᱮ ᱦᱚᱞᱟ ᱥᱟᱨᱟ ᱧᱤᱫᱟᱹ ᱩᱱᱤᱭᱟᱜ ᱠᱟᱛᱷᱟ ᱜᱤᱧ ᱩᱭᱦᱟᱹᱨ ᱠᱟᱫᱟ᱾ ᱢᱟᱱᱮ ᱩᱱᱤ ᱨᱮᱱ ᱤᱧ ᱫᱚ ᱵᱤᱜᱽ ᱯᱷᱮᱱ ᱤᱧ ᱛᱟᱦᱮᱸ ᱠᱟᱱᱟ ᱢᱤᱫ ᱥᱚᱢᱚᱭ, ᱢᱟᱱᱮ ᱩᱱᱤᱭᱟᱜ ᱠᱟᱛᱷᱟ ᱫᱚᱢᱮᱧ ᱞᱟᱹᱭ ᱵᱟᱲᱟᱭ ᱛᱟᱦᱮᱸᱫ, ᱦᱮᱸ ᱥᱮ ᱵᱟᱝ? ᱛᱚ ᱪᱚᱞᱚ ᱛᱟᱦᱞᱮ ᱩᱱᱤ ᱱᱤᱭᱮ ᱜᱮ ᱠᱟᱹᱴᱤᱡ ᱜᱟᱯᱟᱞ ᱢᱟᱨᱟᱣ ᱦᱩᱭ ᱞᱮᱱᱜᱮ᱾ ᱪᱚᱞᱚ ᱛᱟᱦᱞᱮ ᱡᱟᱹᱥᱛᱤ ᱵᱟᱝ ᱞᱟᱹᱭ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱪᱮᱫ ᱪᱤᱠᱟᱹᱣ ᱠᱟᱱᱟ ᱜᱷᱚᱴᱚᱱᱟ ᱱᱤᱭᱟᱹ, ᱢᱟᱱᱮ ᱱᱚᱣᱟ ᱠᱩᱞᱤ ᱡᱩᱜᱽ ᱨᱮ ᱚᱱᱠᱟ ᱞᱮᱠᱟᱱ ᱱᱟᱜᱟᱢ ᱫᱚ ᱵᱟᱝ ᱧᱮᱞ ᱧᱟᱢ ᱠᱟᱱᱟ, ᱥᱮ ᱚᱱᱠᱟ ᱞᱮᱠᱟᱱᱟᱜ ᱦᱤᱥᱴᱨᱤ ᱥᱮ ᱤᱛᱤᱦᱟᱥ ᱫᱚ ᱵᱟᱝ ᱧᱮᱞ ᱧᱟᱢ ᱠᱟᱱᱟ, ᱡᱟᱦᱟᱸᱭ ᱚᱱᱠᱟ ᱞᱮᱠᱟᱱᱟᱜ ᱢᱟᱨᱟᱝ ᱤᱛᱤᱦᱟᱥ ᱮ ᱵᱮᱱᱟᱣ ᱠᱟᱫᱟ, ᱦᱮᱸ ᱥᱮ ᱵᱟᱝ? ᱱᱤᱛᱚᱜ ᱱᱚᱣᱟ ᱡᱟᱦᱟᱸ ᱠᱩᱞᱤ ᱡᱩᱜᱽ ᱨᱮ, ᱱᱤᱛᱚᱜ ᱱᱚᱝᱠᱟᱱᱟᱜ ᱚᱠᱛᱚ ᱨᱮ, ᱱᱚᱝᱠᱟᱱᱟᱜ ᱟᱵᱚ ᱡᱟᱦᱟᱸ ᱱᱤᱛᱚᱜ ᱢᱮᱱᱟᱜ ᱵᱚᱱᱟ, ᱱᱚᱝᱠᱟᱱ ᱥᱤᱪᱩᱭᱮᱥᱚᱱ ᱨᱮ ᱚᱠᱚᱭ ᱦᱚᱸ ᱚᱱᱠᱟ ᱞᱮᱠᱟᱱᱟᱜ ᱱᱟᱜᱟᱢ ᱫᱚ ᱵᱟᱝ ᱠᱚ ᱵᱮᱱᱟᱣ ᱫᱟᱲᱮ ᱠᱟᱣᱫᱟ᱾ ᱱᱟᱜᱟᱢ ᱠᱚ ᱵᱮᱱᱟᱣ ᱠᱟᱜ ᱨᱮᱦᱚᱸ, ᱢᱟᱱᱮ ᱱᱩᱱᱟᱹᱜ ᱴᱟ ᱢᱟᱱᱮ ᱤᱛᱤᱦᱟᱥ ᱫᱚ ᱵᱟᱝ ᱠᱚ ᱵᱮᱱᱟᱣ ᱫᱟᱲᱮ ᱠᱟᱣᱫᱟ᱾ ᱞᱚᱵᱚ ᱦᱟᱸᱥᱫᱟ ᱢᱟᱱᱮ ᱟᱹᱰᱤ ᱠᱤᱪᱷᱩ ᱥᱤᱠᱷᱱᱟᱹᱛ ᱮ ᱮᱢᱟᱵᱚᱱ ᱠᱟᱱᱟ, ᱦᱮᱸ ᱥᱮ ᱵᱟᱝ? ᱛᱚ ᱢᱟᱱᱮ ᱯᱨᱚᱛᱷᱚᱢᱚᱛᱚ ᱡᱟᱦᱟᱸᱧ ᱢᱮᱱᱟ, ᱥᱟᱦᱚᱥ ᱫᱟᱲᱮ, ᱥᱟᱦᱚᱥ ᱫᱟᱲᱮ ᱮᱢᱟᱵᱚᱱ ᱠᱟᱱᱟ᱾ ᱛᱚ ᱫᱩᱱᱤᱭᱟᱫᱟᱨᱤ ᱵᱷᱟᱲ ᱢᱮ ᱡᱟᱭ, ᱦᱮᱸ ᱥᱮ ᱵᱟᱝ? ᱟᱢᱮᱢ ᱠᱮᱭᱟᱨ ᱫᱟᱹᱧ ᱵᱟᱢ ᱠᱮᱭᱟᱨ ᱫᱟᱹᱧ, I don't care, ᱠᱤᱱᱛᱩ ᱤᱧ ᱧᱮᱞ ᱦᱩᱭᱩᱜ ᱛᱤᱧᱟᱹ, ᱦᱮᱸ ᱥᱮ ᱵᱟᱝ? ᱛᱚ ᱱᱤᱡᱮ ᱤᱧ ᱪᱤᱠᱟᱹᱛᱤᱧ ᱵᱟᱧᱪᱟᱣ ᱚᱱᱟᱧ ᱧᱮᱞᱟ᱾ ᱤᱧ ᱚᱠᱚᱭ ᱵᱟᱧᱪᱟᱜ ᱠᱟᱱᱟᱭ, ᱜᱩᱡᱩᱜ ᱠᱟᱱᱟᱭ, ᱪᱤᱠᱟᱹᱜ ᱠᱟᱱᱟᱭ, ᱦᱮᱴ ᱵᱷᱟᱲ ᱢᱮ ᱡᱟᱭ, ᱤᱧ ᱪᱤᱠᱟᱹᱛᱤᱧ ᱵᱟᱧᱪᱟᱣ ᱚᱱᱟ ᱦᱩᱭᱩᱜ ᱠᱟᱱᱟ ᱟᱥᱚᱞ ᱡᱤᱱᱤᱥ᱾ ᱥᱟᱨᱛᱷᱚᱯᱚᱨ ᱦᱚᱲ, ᱥᱟᱨᱛᱷᱚᱯᱚᱨ ᱦᱚᱲ ᱜᱮ ᱱᱤᱛᱚᱜ ᱤᱛᱤᱦᱟᱥᱮ ᱵᱮᱱᱟᱣ ᱠᱮᱫᱟ᱾ ᱚᱠᱚᱭᱟᱜ ᱠᱟᱛᱷᱟ ᱦᱚᱸ ᱵᱟᱭ ᱩᱭᱦᱟᱹᱨ ᱠᱟᱫᱟ, ᱦᱮᱸ ᱥᱮ ᱵᱟᱝ? ᱟᱡ ᱵᱟᱹᱦᱩᱣᱟᱜ ᱜᱟᱨᱞᱯᱷᱨᱮᱱᱰᱟᱜ ᱮᱴ ᱵᱷᱟᱲ ᱢᱮ ᱡᱟᱭ, ᱛᱤᱱᱟᱹᱜ ᱜᱟᱨᱞᱯᱷᱨᱮᱱᱰ ᱠᱚ ᱦᱤᱡᱩᱜᱼᱟ, ᱛᱤᱱᱟᱹᱜ ᱠᱩᱲᱤ ᱠᱚ ᱦᱤᱡᱩᱜᱼᱟ, ᱮᱴ ᱪᱚᱜ ᱢᱮ᱾ ᱛᱚ ᱢᱟᱱᱮ ᱟᱭᱟᱜ ᱠᱷᱣᱟᱭᱤᱥ, ᱟᱭᱟᱜ ᱤᱪᱪᱷᱟᱹ ᱜᱮ ᱧᱮᱞ ᱠᱟᱫ ᱛᱟᱭᱟ᱾ ᱢᱟᱱᱮ ᱵᱚᱦᱩ ᱡᱟᱭᱜᱟ ᱫᱟᱬᱟᱣ ᱠᱟᱫᱟ, ᱡᱷᱚᱛᱚ ᱨᱚᱠᱚᱢᱟᱜ ᱤᱪᱪᱷᱟᱹᱭ ᱯᱩᱨᱚᱱ ᱠᱟᱫᱟ᱾ ᱠᱩᱲᱤ ᱜᱤᱫᱽᱨᱟᱹ ᱦᱚᱸᱭ ᱟᱹᱪᱩᱨ ᱠᱟᱫ ᱠᱚᱣᱟ, ᱢᱟᱱᱮ ᱪᱟᱭᱱᱤᱥ ᱦᱩᱭᱩᱜ, ᱟᱢᱮᱨᱤᱠᱟ ᱦᱩᱭᱩᱜ, ᱱᱮᱜᱽᱨᱳ ᱦᱩᱭᱩᱜ, ᱦᱚᱲ ᱦᱩᱭᱩᱜ, ᱫᱤᱠᱩ ᱦᱩᱭᱩᱜ, ᱤᱝᱨᱮᱡᱽ ᱦᱩᱭᱩᱜ, ᱡᱷᱚᱛᱚ ᱨᱚᱠᱚᱢ ᱠᱩᱲᱤ ᱥᱟᱞᱟᱜ ᱮ ᱢᱮᱞᱟ ᱢᱮᱥᱟ ᱠᱟᱱᱟ, ᱡᱷᱚᱛᱚ ᱠᱩᱲᱤ ᱥᱟᱞᱟᱜ ᱢᱟᱱᱮ ᱡᱷᱚᱛᱚ ᱨᱚᱠᱚᱢᱟᱜ ᱮᱱᱡᱚᱭ ᱮ ᱠᱚᱨᱟᱣ ᱠᱟᱫᱟ, ᱢᱟᱱᱮ ᱚᱠᱟᱴᱟᱜ ᱦᱚᱸ ᱵᱟᱫ ᱫᱚ ᱵᱟᱭ ᱫᱚᱦᱚ ᱠᱟᱫᱟ᱾ ᱛᱚ ᱱᱚᱰᱮ ᱤᱧ ᱢᱮᱱᱟ ᱢᱤᱫᱴᱮᱱ ᱡᱤᱱᱤᱥ, ᱡᱮ ᱢᱮᱱᱟ ᱠᱚ ᱡᱮ ᱯᱟᱯ ᱯᱩᱱᱱᱚ, ᱦᱮᱸ ᱥᱮ ᱵᱟᱝ? ᱱᱩᱭᱟᱜ ᱫᱚ ᱚᱠᱟᱴᱟᱜ ᱯᱟᱯ ᱚᱠᱟᱴᱟᱜ ᱯᱩᱱᱱᱚ ᱛᱟᱭ? ᱡᱩᱫᱤ ᱵᱟᱹᱲᱤᱡ ᱠᱤᱪᱷᱩ ᱠᱚᱨᱟᱣ ᱟᱠᱟᱫ ᱨᱮᱦᱚᱸ, ᱦᱮᱸ ᱥᱮ ᱵᱟᱝ, ᱡᱩᱫᱤ ᱯᱟᱯ ᱮ ᱠᱚᱨᱟᱣ ᱟᱠᱟᱫ ᱨᱮᱦᱚᱸ, ᱠᱤᱱᱛᱩ ᱵᱷᱟᱜᱮᱭᱟᱜ ᱛᱚ ᱯᱩᱱᱱᱚᱣᱟᱜ ᱛᱚ ᱚᱱᱠᱟ ᱜᱮ ᱠᱚᱨᱟᱣ ᱠᱟᱫᱟᱭ᱾ ᱛᱚ ᱛᱤᱱᱟᱹᱜ ᱦᱚᱲᱟᱜ ᱤᱪᱪᱷᱟᱹᱭ ᱯᱩᱨᱚᱱ ᱟᱠᱟᱫ ᱛᱟᱠᱚᱣᱟ, ᱩᱱᱠᱩ ᱠᱚ ᱢᱚᱱᱮ ᱞᱟᱜᱼᱟ ᱡᱮ ᱱᱚᱰᱮᱧ ᱪᱟᱞᱟᱜᱼᱟ, ᱦᱟᱸᱰᱮᱧ ᱪᱟᱞᱟᱜᱼᱟ, ᱢᱟᱱᱮ ᱚᱱᱠᱟ ᱞᱮᱠᱟᱱᱟᱜ ᱡᱟᱭᱜᱟ ᱠᱚᱨᱮ ᱡᱟᱦᱟᱸ ᱠᱚᱨᱮ ᱵᱟᱝ ᱠᱚ ᱪᱟᱞᱟᱣ ᱫᱟᱲᱮ ᱠᱟᱫᱟ ᱦᱚᱲ ᱠᱚ, ᱢᱟᱱᱮ ᱚᱱᱮ ᱚᱱᱠᱟᱱᱟᱜ ᱡᱟᱭᱜᱟ ᱪᱟᱞᱟᱣ ᱠᱟᱛᱮ ᱟᱡ ᱮ ᱩᱫᱩᱜ ᱟᱠᱟᱫ ᱠᱚᱣᱟ ᱥᱟᱱᱟᱢ ᱫᱤᱥᱚᱢ ᱦᱚᱲ ᱠᱚ, ᱦᱮᱸ ᱥᱮ ᱵᱟᱝ? ᱛᱚ ᱢᱟᱱᱮ ᱚᱵᱟᱥᱛᱚᱵ ᱚᱵᱟᱥᱛᱚᱵ ᱡᱟᱭᱜᱟ ᱠᱚᱨᱮ ᱪᱟᱞᱟᱣ ᱠᱟᱛᱮ ᱫᱤᱥᱚᱢ ᱦᱚᱲ ᱦᱚᱸᱭ ᱩᱫᱩᱜ ᱟᱠᱟᱫ ᱠᱚᱣᱟ᱾ ᱛᱚ ᱛᱤᱱ ᱢᱟᱨᱟᱝ ᱠᱷᱚᱣᱟᱭᱤᱥ ᱮ ᱯᱩᱨᱚᱱ ᱟᱠᱟᱫ ᱛᱟᱠᱚᱣᱟ, ᱛᱤᱱ ᱢᱟᱨᱟᱝ ᱠᱩᱠᱢᱩᱭ ᱯᱩᱨᱚᱱ ᱟᱠᱟᱫ ᱛᱟᱠᱚᱣᱟ, ᱛᱤᱱ ᱢᱟᱨᱟᱝ ᱤᱪᱪᱷᱟᱹᱭ ᱯᱩᱨᱚᱱ ᱟᱠᱟᱫ ᱛᱟᱠᱚᱣᱟ᱾ ᱛᱚ ᱚᱱᱟ ᱠᱷᱟᱹᱛᱤᱨ ᱤᱧ ᱫᱚ ᱩᱱᱤ ᱨᱮᱱ ᱯᱷᱩᱞ ᱥᱟᱯᱳᱨᱴᱟᱨ, ᱢᱟᱱᱮ ᱯᱷᱩᱞ, ᱢᱟᱱᱮ ᱢᱟᱨᱟᱝ ᱯᱷᱮᱱ ᱡᱟᱦᱟᱸ ᱠᱚ ᱢᱮᱱᱟ, ᱢᱟᱨᱟᱝ ᱯᱷᱮᱱ ᱠᱟᱹᱱᱟᱹᱧ ᱩᱱᱤ ᱨᱮᱱ, ᱴᱷᱤᱠ ᱜᱮᱭᱟ᱾ ᱛᱚ ᱟᱵᱚ ᱵᱚᱱ ᱞᱟᱹᱭᱟ ᱡᱮ ᱦᱟᱹᱱᱤ ᱪᱮᱫ ᱮ ᱢᱚᱱᱮᱭᱮᱫᱟ, ᱱᱟᱹᱭ ᱪᱮᱫ ᱮ ᱢᱚᱱᱮᱭᱮᱫᱟ, ᱦᱮᱸ ᱥᱮ ᱵᱟᱝ? ᱦᱟᱹᱱᱤ ᱪᱮᱫ ᱮ ᱢᱚᱱᱮ ᱠᱮᱫᱟ, ᱱᱟᱹᱭ ᱪᱮᱫ ᱮ ᱢᱚᱱᱮ ᱠᱮᱫᱟ, ᱦᱟᱹᱱᱤ ᱪᱮᱫ ᱮ ᱧᱮᱞᱤᱧ ᱠᱟᱱᱟ, ᱦᱟᱹᱱᱤ ᱪᱮᱫ ᱮ ᱧᱮᱞᱤᱧ ᱠᱟᱱᱟ, ᱤᱥ ᱥᱟᱞᱟ ᱯᱟᱪᱮᱫ ᱱᱚᱣᱟᱴᱟᱜ ᱵᱷᱩᱞ ᱦᱩᱭᱩᱜ ᱠᱟᱱ ᱛᱤᱧ, ᱦᱟᱱᱟᱴᱟᱜ ᱯᱟᱪᱮᱫ ᱵᱷᱩᱞ ᱦᱩᱭᱩᱜ ᱠᱟᱱ ᱛᱤᱧ᱾ ᱩᱱᱤ ᱫᱚ ᱚᱱᱟ ᱫᱚ ᱵᱟᱭ ᱢᱚᱱᱮ ᱠᱟᱫᱟ᱾ ᱥᱚᱱᱫᱤᱯ ᱢᱚᱦᱮᱥᱣᱚᱨᱤ ᱪᱮᱫ ᱮ ᱢᱮᱱ ᱞᱮᱫᱟ, ᱡᱟᱦᱟᱸᱭ ᱜᱨᱮᱴᱮᱥᱴ ᱡᱟᱦᱟᱸᱭ ᱤᱭᱟᱹ ᱢᱮᱱᱟᱭ ᱛᱟᱵᱚᱱᱟ, ᱴᱨᱮᱱᱟᱨ, ᱦᱮᱸ ᱥᱮ ᱵᱟᱝ? ᱥᱚᱱᱫᱤᱯ ᱢᱚᱦᱮᱥᱣᱚᱨᱤ ᱟᱹᱰᱤ ᱦᱚᱲ ᱵᱚᱱ ᱵᱟᱲᱟᱭ ᱜᱮᱭᱟ᱾ ᱛᱚ ᱩᱱᱤ ᱪᱮᱫ ᱮ ᱢᱮᱱᱟ, ᱞᱟᱹᱭᱟᱭ ᱡᱮ ᱥᱚᱵᱥᱮ ᱵᱟᱲᱟ ᱨᱳᱜᱽ ᱠᱭᱟ ᱠᱟᱦᱮᱸᱜᱮ ᱞᱳᱜᱽ, ᱢᱟᱱᱮ ᱦᱚᱲ ᱪᱮᱫ ᱠᱚ ᱢᱮᱱᱟ ᱚᱱᱟ ᱜᱮ ᱦᱩᱭᱩᱜ ᱠᱟᱱᱟ ᱢᱟᱨᱟᱝ ᱨᱳᱜᱽ ᱢᱟᱹᱱᱢᱤᱭᱟᱜ᱾ ᱡᱟᱦᱟᱱᱟᱜ ᱜᱮ ᱠᱚᱨᱟᱣ ᱪᱟᱞᱟᱜ ᱟᱢ, ᱞᱟᱹᱭᱟ ᱡᱮ ᱤᱥ ᱱᱩᱭ ᱪᱮᱫ ᱮ ᱢᱤᱛᱟᱹᱧᱟ, ᱦᱟᱹᱱᱤ ᱪᱮᱫ ᱮ ᱢᱮᱛᱟᱫᱤᱧᱟ, ᱱᱚᱝᱠᱟᱧ ᱠᱚᱨᱟᱣᱟ, ᱮᱴ ᱞᱟᱡᱟᱣ ᱠᱟᱹᱱᱟᱹᱧ, ᱤᱭᱟᱹᱜ ᱠᱟᱹᱱᱟᱹᱧ, ᱩᱱᱤ ᱦᱚᱲ ᱧᱮᱞᱤᱧᱟ ᱠᱚ, ᱦᱟᱱᱠᱟ ᱠᱚ ᱞᱟᱹᱭᱤᱧᱟ, ᱵᱚᱦᱩ ᱠᱤᱪᱷᱩ, ᱢᱟᱱᱮ ᱦᱚᱲ ᱪᱮᱫ ᱠᱚ ᱢᱮᱱᱟ ᱚᱱᱟ ᱜᱮ ᱦᱩᱭᱩᱜ ᱠᱟᱱᱟ ᱢᱟᱨᱟᱝ ᱨᱳᱜᱽ ᱛᱟᱵᱚᱱ ᱟᱵᱚᱣᱟᱜ᱾ ᱡᱟᱦᱟᱱᱟᱜ ᱠᱚᱨᱟᱣ ᱞᱟᱦᱟᱨᱮ ᱚᱱᱟ ᱵᱚᱱ ᱩᱭᱦᱟᱹᱨᱟ, ᱦᱚᱲ ᱪᱮᱫ ᱠᱚ ᱢᱮᱱᱟ᱾ ᱱᱤᱡᱮ ᱵᱚᱱ ᱵᱩᱡᱽ ᱫᱟᱲᱮᱭᱟᱜ ᱠᱟᱱᱟ ᱡᱮ ᱱᱚᱣᱟ ᱥᱚᱴᱷᱤᱠ ᱨᱟᱥᱛᱟ ᱛᱮᱜᱤᱧ ᱪᱟᱞᱟᱜ ᱠᱟᱱᱟ ᱤᱧ ᱫᱚ, ᱤᱧᱟᱹᱜ ᱰᱟᱦᱟᱨ ᱫᱚ ᱥᱚᱴᱷᱤᱠ ᱜᱮᱛᱤᱧᱟ, ᱠᱤᱱᱛᱩ ᱦᱚᱲ ᱪᱮᱫ ᱠᱚ ᱢᱮᱱᱟ, ᱦᱚᱲ ᱪᱮᱫ ᱠᱚ ᱢᱤᱛᱟᱹᱧᱟ, ᱦᱚᱲ ᱴᱷᱮᱱ ᱠᱷᱚᱱ ᱪᱤᱠᱟᱹᱛᱤᱧ ᱵᱟᱧᱪᱟᱜ ᱟᱹᱧ, ᱦᱚᱲ ᱪᱮᱫ ᱠᱚ ᱢᱤᱛᱟᱹᱧᱟ, ᱞᱟᱡᱟᱜ ᱟᱹᱧ, ᱚᱯᱚᱢᱟᱱᱚᱜ ᱟᱹᱧ, ᱵᱚᱦᱩ ᱠᱤᱪᱷᱩ ᱟᱹᱧ, ᱠᱤᱱᱛᱩ ᱤᱧᱟᱹᱜ ᱨᱟᱥᱛᱟ ᱥᱚᱴᱷᱤᱠ ᱜᱮᱛᱤᱧᱟ, ᱛᱚᱵᱩ ᱨᱮᱦᱚᱸ ᱚᱱᱟ ᱫᱚ ᱵᱟᱹᱧ ᱛᱟᱲᱟᱢᱟ ᱚᱱᱟ ᱰᱟᱦᱟᱨ ᱛᱮᱫᱚ᱾ ᱠᱟᱨᱚᱱ ᱫᱚ ᱦᱩᱭᱩᱜ ᱠᱟᱱᱟ, ᱦᱚᱲ ᱪᱮᱫ ᱠᱚ ᱢᱤᱛᱟᱹᱧᱟ᱾ ᱛᱚ ᱩᱱᱤ ᱫᱚ ᱢᱟᱱᱮ ᱟᱨ ᱢᱤᱫᱴᱮᱱ ᱡᱟᱦᱟᱸ ᱡᱤᱱᱤᱥ ᱠᱟᱱᱟ, ᱦᱚᱲ ᱥᱟᱦᱟᱡᱽᱡᱚ ᱠᱚᱣᱟ ᱵᱚᱱ, ᱦᱚᱲ ᱱᱤᱭᱮ ᱵᱮᱥᱤ ᱵᱚᱱ ᱩᱭᱦᱟᱹᱨᱟ᱾ ᱩᱱᱤ ᱪᱮᱫ ᱮ ᱢᱚᱱᱮ ᱠᱮᱫᱟ, ᱱᱩᱭ ᱪᱮᱫ ᱮ ᱢᱚᱱᱮ ᱠᱮᱫᱟ, ᱱᱚᱣᱟᱧ ᱱᱚᱝᱠᱟᱭᱟ, ᱩᱱᱤ ᱪᱮᱫ ᱮ ᱢᱚᱱᱮᱭᱟ, ᱱᱩᱭ ᱪᱮᱫ ᱮ ᱢᱚᱱᱮᱭᱟ, ᱵᱟ, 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 ᱱᱚᱝᱠᱟ ᱫᱚ ᱵᱟᱹᱧ ᱠᱟᱹᱢᱤᱭᱟ, ᱦᱟᱹᱱᱤ ᱠᱷᱟᱨᱟᱯ ᱮ ᱢᱚᱱᱮᱭᱟ, ᱱᱟᱹᱭ ᱠᱷᱟᱨᱟᱯ ᱮ ᱢᱚᱱᱮᱭᱟ᱾ ᱛᱟ ᱞᱚᱵᱚ ᱦᱟᱸᱥᱫᱟ ᱢᱟᱱᱮ ᱪᱮᱫ ᱥᱤᱠᱠᱷᱟ ᱵᱚᱱ ᱧᱟᱢ ᱮᱫᱟ ᱩᱱᱤ ᱴᱷᱮᱱ ᱠᱷᱚᱱ? ᱟᱢ ᱡᱟᱦᱟᱸᱢ ᱢᱚᱱᱮ ᱠᱮᱫ, ᱢᱚᱱᱮ ᱠᱮᱫ, ᱵᱷᱟᱲ ᱢᱮ ᱡᱟᱭ, ᱟᱨ ᱟᱢ ᱡᱟᱦᱟᱸᱢ ᱢᱚᱱᱮ ᱠᱮᱫ, ᱢᱚᱱᱮ ᱠᱮᱫ ᱢᱮ, ᱤᱧᱟᱹᱜ ᱫᱚ ᱠᱳᱱᱳ ᱛᱟᱛᱮ ᱠᱳᱱᱳ ᱡᱟᱭ ᱟᱥᱮ ᱱᱟ᱾ ᱛᱚ ᱤᱧ ᱤᱧ ᱞᱮᱠᱟᱧ ᱵᱟᱧᱪᱟᱜᱼᱟ ᱵᱚᱭᱦᱟ, ᱤᱧ ᱤᱧ ᱞᱮᱠᱟᱧ ᱵᱟᱧᱪᱟᱜᱼᱟ᱾ ᱚᱠᱚᱭᱮ ᱠᱚᱭᱚᱜ ᱟᱹᱫᱤᱧ, ᱵᱟᱭ ᱠᱚᱭᱚᱜ ᱟᱹᱫᱤᱧ, ᱚᱠᱚᱭ ᱨᱚᱲ ᱟᱹᱫᱤᱧ, ᱵᱟᱭ ᱨᱚᱲ ᱟᱹᱫᱤᱧ, ᱚᱠᱚᱭᱮ ᱨᱟᱹᱜᱤᱭᱟᱹᱫᱤᱧ, ᱟᱹᱲᱤᱥ ᱟᱹᱫᱤᱧ, I don't care᱾ ᱦᱮᱸ ᱥᱮ ᱵᱟᱝ? ᱛᱚ ᱤᱧᱟᱹᱜ ᱞᱟᱭᱤᱯᱷ ᱤᱧ ᱞᱮᱠᱟᱧ ᱠᱟᱴᱟᱣ ᱛᱤᱧᱟᱹ᱾ ᱤᱧᱟᱹᱜ ᱡᱟᱦᱟᱸ ᱫᱷᱟᱹᱨᱛᱤ ᱨᱮᱱᱟᱜ ᱡᱟᱦᱟᱸ ᱛᱤᱱᱟᱹᱜ ᱥᱩᱠ, ᱡᱟᱦᱟᱸ ᱛᱤᱱᱟᱹᱜ ᱠᱷᱩᱥᱤ ᱨᱟᱹᱥᱠᱟᱹ, ᱡᱟᱦᱟᱸ ᱛᱤᱱᱟᱹᱜ ᱤᱪᱪᱷᱟᱹ ᱛᱤᱧ, ᱡᱟᱦᱟᱸ ᱛᱤᱱᱟᱹᱜ ᱠᱩᱠᱢᱩ ᱛᱤᱧ, ᱥᱟᱱᱟᱢ ᱠᱩᱠᱢᱩᱧ ᱯᱩᱨᱚᱱ ᱛᱤᱧᱟᱹ᱾ ᱚᱠᱚᱭ ᱪᱮᱫ ᱮ ᱧᱮᱞ ᱠᱮᱫ, ᱚᱠᱚᱭ ᱪᱮᱫ ᱮ ᱢᱚᱱᱮ ᱠᱮᱫ, ᱚᱠᱚᱭ ᱪᱮᱫ ᱮ ᱞᱟᱹᱭ ᱠᱮᱫ, ᱛᱟᱛᱮ ᱠᱳᱱᱳ ᱡᱟᱭ ᱟᱥᱮ ᱱᱟ᱾ ᱦᱮᱸ ᱥᱮ ᱵᱟᱝ? ᱚᱱᱟ ᱚᱱᱠᱟᱱᱟᱜ ᱩᱭᱦᱟᱹᱨ ᱛᱟᱦᱮᱱ ᱠᱷᱟᱹᱛᱤᱨ ᱟᱵᱚ ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ᱾ ᱡᱮ ᱦᱚᱲ ᱪᱮᱫ ᱠᱚ ᱢᱮᱱᱟ, ᱦᱮᱸ ᱥᱮ ᱵᱟᱝ? ᱦᱚᱲ ᱪᱮᱫ ᱠᱚ ᱢᱮᱱᱟ, ᱚᱱᱟ ᱟᱵᱚᱣᱟᱜ ᱢᱟᱨᱟᱝ ᱨᱳᱜᱽ ᱛᱟᱵᱚᱱ᱾ ᱦᱚᱲ ᱪᱮᱫ ᱠᱚ ᱢᱚᱱᱮᱭᱟ, ᱚᱱᱟ ᱟᱵᱚᱣᱟᱜ ᱢᱟᱨᱟᱝ ᱨᱳᱜᱽ ᱛᱟᱵᱚᱱ᱾ ᱠᱤᱱᱛᱩ ᱡᱟᱦᱟᱸᱭ ᱢᱟᱨᱟᱝ ᱤᱛᱤᱦᱟᱥᱮ ᱵᱮᱱᱟᱣ ᱠᱮᱫᱟ ᱱᱤᱛᱚᱜ, ᱡᱟᱦᱟᱸᱭ ᱢᱟᱨᱟᱝ ᱱᱟᱜᱟᱢᱮ ᱵᱮᱱᱟᱣ ᱠᱮᱫᱟ, ᱟᱵᱚᱨᱮᱱ ᱞᱚᱵᱚ ᱦᱟᱸᱥᱫᱟ, ᱩᱱᱤ ᱫᱚ ᱚᱠᱚᱭᱟᱜ ᱠᱟᱛᱷᱟ ᱵᱟᱭ ᱩᱭᱦᱟᱹᱨ ᱠᱟᱫᱟ᱾ ᱟᱭᱟᱜ ᱠᱩᱠᱢᱩ ᱨᱮᱱᱟᱜ ᱠᱟᱛᱷᱟ ᱜᱮ ᱩᱭᱦᱟᱹᱨ ᱠᱟᱫᱟᱭ, ᱟᱭᱟᱜ ᱤᱪᱪᱷᱟᱹ ᱨᱮᱱᱟᱜ ᱠᱟᱛᱷᱟ ᱜᱮ ᱩᱭᱦᱟᱹᱨ ᱠᱟᱫᱟᱭ, ᱟᱭᱟᱜ ᱥᱩᱠ ᱨᱮᱱᱟᱜ ᱠᱟᱛᱷᱟ ᱜᱮ ᱩᱭᱦᱟᱹᱨ ᱠᱟᱫᱟᱭ᱾ ᱟᱨ ᱟᱵᱚ ᱫᱚ ᱦᱚᱲᱟᱜ ᱠᱟᱛᱷᱟ ᱩᱭᱦᱟᱹᱨ ᱠᱟᱛᱮ ᱜᱮ ᱡᱤᱵᱚᱱ ᱵᱚᱱ ᱠᱟᱴᱟᱣ ᱛᱟᱵᱚᱱᱟ᱾ ᱟᱨ ᱱᱤᱛᱚᱜ ᱱᱚᱣᱟ ᱥᱚᱢᱚᱭ ᱨᱮ ᱟᱹᱰᱤ ᱵᱩᱫᱽᱫᱷᱤᱢᱟᱱ ᱦᱚᱲ ᱠᱚ ᱢᱮᱱᱟᱜ ᱵᱚᱱᱟ, ᱡᱟᱦᱟᱸᱭ ᱛᱤᱱᱟᱹᱜ ᱟᱵᱚ ᱤᱭᱩᱴᱩᱵᱟᱨ ᱠᱚᱵᱚᱱ ᱵᱮᱱᱟᱣ ᱟᱠᱟᱱ᱾ ᱛᱚ ᱟᱹᱰᱤ ᱤᱭᱩᱴᱩᱵᱟᱨ ᱜᱮ ᱱᱤᱛᱚᱜ ᱵᱤᱡᱽᱱᱮᱥ ᱠᱚ ᱵᱷᱟᱞᱮ ᱪᱟᱹᱞᱩᱜ ᱠᱟᱱ ᱛᱟᱠᱚᱣᱟ, ᱫᱚᱠᱟᱱ ᱠᱚ ᱵᱷᱟᱞᱮ ᱜᱮ ᱪᱟᱹᱞᱩᱜ ᱠᱟᱱ ᱛᱟᱠᱚᱣᱟ, ᱦᱮᱸ ᱥᱮ ᱵᱟᱝ? ᱵᱮᱵᱽᱥᱟ ᱵᱟᱱᱤᱡᱽᱡᱚ ᱵᱷᱟᱞᱮ ᱪᱟᱹᱞᱩᱜ ᱠᱟᱱ ᱛᱟᱠᱚᱣᱟ᱾ ᱞᱚᱵᱚ ᱦᱟᱸᱥᱫᱟ ᱵᱚᱭᱦᱟ ᱠᱷᱟᱹᱛᱤᱨ ᱛᱮ, ᱦᱮᱸ ᱥᱮ ᱵᱟᱝ? ᱛᱚ ᱡᱟᱦᱟᱸ ᱟᱵᱚ ᱢᱮᱱ ᱡᱤᱱᱤᱥ ᱦᱩᱭᱩᱜ ᱠᱟᱱ ᱛᱟᱵᱚᱱᱟ, ᱱᱤᱛᱚᱜ ᱞᱚᱵᱚ ᱦᱟᱸᱥᱫᱟ ᱠᱷᱟᱹᱛᱤᱨ ᱛᱮ ᱯᱩᱨᱟᱹ ᱱᱟᱜᱟᱢ ᱵᱮᱱᱟᱣ ᱠᱟᱱᱟ, ᱦᱮᱸ ᱥᱮ ᱵᱟᱝ? ᱢᱟᱱᱮ ᱯᱨᱚᱛᱮᱠᱴᱤ ᱦᱚᱲ ᱚᱱᱟ ᱵᱷᱤᱰᱤᱭᱳ ᱠᱚ ᱵᱮᱱᱟᱣᱮᱫ ᱛᱮ ᱩᱱᱤᱭᱟᱜ, ᱦᱮᱸ ᱥᱮ ᱵᱟᱝ? ᱵᱮᱵᱽᱥᱟ ᱵᱟᱱᱤᱡᱽᱡᱚ ᱵᱷᱟᱞᱮ ᱪᱟᱹᱞᱩᱜ ᱠᱟᱱᱟ ᱱᱤᱛᱚᱜ, ᱦᱮᱸ ᱥᱮ? ᱟᱨ ᱱᱤᱛᱚᱜ ᱱᱚᱣᱟ ᱥᱤᱪᱩᱭᱮᱥᱚᱱ ᱨᱮ ᱞᱚᱵᱚ ᱦᱟᱸᱥᱫᱟ ᱟᱹᱰᱤ ᱦᱚᱲ ᱟᱹᱰᱤ ᱨᱚᱠᱚᱢ ᱠᱚ ᱨᱳᱦᱮᱫᱮ ᱠᱟᱱᱟ ᱠᱚ, ᱟᱹᱰᱤ ᱨᱚᱠᱚᱢ ᱠᱚ ᱮᱜᱮᱨ ᱠᱟᱱᱟ, ᱟᱹᱰᱤ ᱨᱚᱠᱚᱢ ᱠᱤᱪᱷᱩ ᱦᱟᱱᱟ ᱱᱤᱭᱟᱹ ᱠᱚ ᱢᱮᱛᱟᱭ ᱠᱟᱱᱟ, ᱠᱤᱱᱛᱩ ᱡᱟᱦᱟᱸ ᱱᱟᱜᱟᱢᱮ ᱵᱮᱱᱟᱣ ᱦᱚᱴᱚ ᱠᱮᱫ, ᱡᱟᱦᱟᱸ ᱤᱛᱤᱦᱟᱥᱮ ᱵᱮᱱᱟᱣ ᱦᱚᱴᱚ ᱠᱮᱫ, ᱚᱱᱟ ᱛᱚ ᱵᱟᱝ ᱨᱩᱣᱟᱹᱲ ᱦᱤᱡᱩᱜᱼᱟ, ᱦᱮᱸ ᱥᱮ ᱵᱟᱝ? ᱚᱱᱟ ᱫᱚ ᱵᱟᱝ ᱨᱩᱣᱟᱹᱲ ᱦᱤᱡᱩᱜᱼᱟ, ᱡᱟᱦᱟᱸ ᱤᱛᱤᱦᱟᱥᱮ ᱵᱮᱱᱟᱣ ᱠᱟᱫᱟ᱾ ᱡᱟᱦᱟᱸ ᱞᱮᱠᱟ ᱩᱱᱤ ᱡᱟᱦᱟᱸ ᱛᱤᱱᱟᱹᱜ ᱠᱟᱹᱦᱱᱤ ᱵᱮᱱᱟᱣ ᱦᱚᱴᱚ ᱠᱟᱫᱟᱭ, ᱚᱱᱟ ᱠᱚᱫᱚ ᱢᱩᱪᱷᱟᱹᱣ ᱫᱚ ᱵᱟᱝ ᱜᱟᱱᱚᱜᱼᱟ, ᱦᱮᱸ ᱥᱮ ᱵᱟᱝ? ᱛᱚ ᱯᱨᱚᱛᱮᱠᱴᱤ ᱦᱚᱲᱟᱜ ᱜᱮ ᱵᱷᱟᱞᱮ ᱡᱤᱱᱤᱥ ᱦᱚᱸ ᱛᱟᱦᱮᱱᱟ, ᱵᱟᱹᱲᱤᱡ ᱡᱤᱱᱤᱥ ᱦᱚᱸ ᱛᱟᱦᱮᱱᱟ, ᱵᱟᱨᱭᱟ ᱡᱤᱱᱤᱥ ᱛᱟᱦᱮᱱᱟ, ᱦᱮᱸ ᱥᱮ? ᱛᱚ ᱚᱱᱟ ᱵᱩᱡᱽ ᱨᱮᱱᱟᱜ ᱵᱚᱱ ᱠᱩᱨᱩᱢᱩᱴᱩᱭ ᱢᱟ᱾ ᱱᱤᱛᱚᱜ ᱡᱟᱦᱟᱸᱭ ᱥᱟᱞᱚᱱᱤ ᱢᱩᱨᱢᱩ ᱡᱟᱦᱟᱸᱭ ᱛᱟᱦᱮᱸ ᱠᱟᱱᱟᱭ, ᱩᱱᱠᱤᱱ ᱫᱚ ᱵᱚᱸᱜᱟ ᱛᱟᱞᱟᱭᱮᱱ ᱠᱤᱱ᱾ ᱱᱚᱣᱟ ᱠᱷᱟᱹᱛᱤᱨ ᱫᱚ ᱪᱮᱫ ᱤᱧ ᱞᱟᱹᱭᱟ, ᱫᱩᱠ ᱨᱮᱱᱟᱜ ᱠᱟᱛᱷᱟ ᱠᱟᱱᱟ᱾ ᱠᱤᱱᱛᱩ ᱤᱧ ᱫᱩᱧ ᱢᱮᱱᱟ ᱡᱮ ᱦᱚᱲ ᱴᱷᱮᱱ ᱰᱤᱯᱮᱱᱰ ᱠᱟᱛᱮ ᱫᱚ ᱟᱞᱚᱢ ᱵᱟᱧᱪᱟᱜᱼᱟ, ᱦᱚᱲ ᱴᱷᱮᱱ ᱰᱤᱯᱮᱱᱰ ᱠᱟᱛᱮ ᱫᱚ ᱟᱞᱚᱢ ᱵᱟᱧᱪᱟᱜᱼᱟ᱾ ᱦᱚᱲ ᱠᱷᱟᱹᱛᱤᱨ ᱫᱚ ᱩᱱᱟᱹᱜ ᱟᱞᱚᱢ ᱤᱢᱳᱥᱚᱱᱟᱞ, ᱩᱱᱟᱹᱜ ᱟᱞᱚᱢ ᱨᱟᱹᱜᱤᱜᱼᱟ, ᱩᱱᱟᱹᱜ ᱟᱞᱚᱢ ᱟᱹᱲᱤᱥᱚᱜᱼᱟ, ᱩᱱᱟᱹᱜ ᱟᱞᱚᱢ ᱦᱤᱨᱠᱟᱹᱜᱼᱟ ᱦᱚᱲ ᱠᱷᱟᱹᱛᱤᱨ ᱫᱚ᱾ ᱱᱤᱡᱮ ᱟᱢ ᱧᱮᱞᱚᱜ ᱢᱮ ᱱᱤᱡᱮ, ᱦᱮᱸ ᱥᱮ ᱵᱟᱝ? ᱚᱠᱚᱭ ᱠᱮᱭᱟᱨᱟᱜ ᱢᱮ, ᱵᱟᱭ ᱠᱮᱭᱟᱨᱟᱜ ᱢᱮ, ᱚᱠᱚᱭ ᱨᱟᱹᱜᱤᱭᱟᱜ ᱢᱮ, ᱟᱹᱲᱤᱥᱟᱜ ᱢᱮ, I don't care, ᱦᱮᱸ ᱥᱮ ᱵᱟᱝ? ᱛᱚ ᱱᱤᱡᱮᱧ ᱵᱟᱧᱪᱟᱣ ᱛᱤᱧᱟᱹ, ᱱᱤᱡᱮ ᱱᱚᱣᱟ ᱫᱷᱟᱹᱨᱛᱤ ᱨᱮ ᱡᱚᱠᱷᱚᱱᱤᱧ ᱦᱮᱡ ᱞᱮᱱᱟ, ᱤᱧ ᱯᱳᱭᱞᱳ, ᱤᱧ ᱮᱠᱞᱟ ᱜᱤᱧ ᱦᱮᱡ ᱞᱮᱱᱟ, ᱤᱧ ᱫᱚ ᱚᱠᱚᱭ ᱥᱟᱶ ᱦᱚᱸ ᱵᱟᱹᱧ ᱦᱮᱡ ᱠᱟᱱ ᱛᱟᱦᱮᱸᱫ᱾ ᱛᱟᱦᱞᱮ ᱤᱧ ᱱᱤᱭᱟᱹ ᱤᱧ ᱪᱤᱠᱟᱹᱛᱤᱧ ᱵᱟᱧᱪᱟᱜᱼᱟ, ᱚᱱᱟ ᱞᱟᱦᱟ ᱩᱭᱦᱟᱹᱨ ᱦᱩᱭᱩᱜ ᱛᱤᱧᱟᱹ, ᱛᱟᱨᱯᱚᱨᱮ ᱦᱚᱲᱤᱧ ᱧᱮᱞ ᱠᱚᱣᱟ᱾ ᱡᱟᱦᱟᱸᱭ ᱡᱟᱦᱟᱸᱭ ᱡᱮᱢᱚᱱᱮ ᱵᱮᱵᱚᱦᱟᱨ, ᱩᱱᱤ ᱥᱟᱞᱟᱜ ᱫᱚ ᱚᱱᱠᱟ ᱜᱮ ᱵᱮᱵᱚᱦᱟᱨ ᱦᱩᱭᱩᱜᱼᱟ᱾ ᱱᱚᱣᱟ ᱫᱷᱟᱹᱨᱛᱤ ᱨᱮᱱᱟᱜ ᱱᱤᱭᱚᱢ ᱠᱟᱱᱟ᱾ ᱟᱢ ᱫᱚᱢ ᱞᱟᱹᱭᱫᱟ ᱡᱮ ᱱᱩᱭ ᱱᱚᱝᱠᱟᱭ ᱵᱮᱵᱚᱦᱟᱨᱤᱧ ᱠᱟᱱᱟ, ᱦᱟᱱᱠᱟᱭ ᱵᱮᱵᱚᱦᱟᱨᱤᱧ ᱠᱟᱱᱟ, ᱟᱢ ᱦᱚᱸ ᱚᱱᱠᱟ ᱵᱮᱵᱚᱦᱟᱨ ᱢᱮ᱾ ᱟᱢᱟᱜ ᱫᱚ ᱠᱳᱱᱳ ᱵᱟᱫᱷᱟ ᱵᱤᱯᱚᱫ ᱵᱟᱹᱱᱩᱜ ᱛᱟᱢᱟ, ᱥᱮ ᱟᱢᱟᱜ ᱵᱟᱨᱚᱱ ᱢᱮᱱᱟᱜ ᱛᱟᱢᱟ ᱡᱮ ᱟᱢ ᱫᱚ ᱚᱱᱠᱟ ᱟᱞᱚᱢ ᱵᱮᱵᱚᱦᱟᱨᱟ, ᱦᱮᱸ ᱥᱮ ᱵᱟᱝ? ᱟᱢ ᱥᱟᱞᱟᱜ ᱠᱷᱟᱨᱟᱯ ᱮ ᱵᱮᱵᱚᱦᱟᱨ ᱫᱟ, ᱟᱢ ᱦᱚᱸ ᱩᱱᱤ ᱥᱟᱞᱟᱜ ᱠᱷᱟᱨᱟᱯ ᱵᱮᱵᱚᱦᱟᱨ ᱢᱮ᱾ ᱟᱢ ᱫᱚ ᱪᱮᱫᱟᱜ ᱮᱢ ᱠᱚᱭᱚᱜ ᱠᱟᱫᱟ, ᱪᱮᱫᱟᱜ ᱮᱢ ᱵᱚᱛᱚᱨᱚᱜ ᱠᱟᱱᱟ, ᱪᱮᱫᱟᱜ ᱮᱢ ᱫᱟᱹᱲ ᱠᱟᱱᱟ ᱩᱱᱤᱭᱟᱜ ᱧᱮᱞ ᱛᱮᱫᱚ, ᱦᱮᱸ ᱥᱮ ᱵᱟᱝ? ᱟᱡ ᱡᱮᱢᱚᱱ ᱵᱮᱵᱚᱦᱟᱨ ᱫᱟ, ᱟᱢ ᱦᱚᱸ ᱚᱱᱠᱟ ᱵᱮᱵᱚᱦᱟᱨ ᱢᱮ᱾ ᱛᱚ ᱛᱚ ᱚᱱᱟᱜᱤᱧ ᱢᱮᱱᱟ, ᱱᱚᱣᱟ ᱠᱚ ᱡᱟᱦᱟᱸ ᱛᱤᱱᱟᱹᱜ ᱟᱹᱠᱤᱱ ᱠᱤᱱ ᱠᱷᱟᱹᱯᱟᱹᱨᱤ ᱛᱟᱯᱟᱢ ᱞᱮᱱ, ᱦᱮᱸ ᱥᱮ ᱵᱟᱝ, ᱚᱱᱟ ᱠᱚ ᱥᱳᱥᱟᱞ ᱢᱤᱰᱤᱭᱟ ᱛᱟᱞᱟᱨᱮ ᱡᱩᱫᱤ ᱠᱚ ᱩᱜᱩ ᱫᱟᱲᱮᱭᱟᱜ ᱠᱮᱭᱟ, ᱮᱸᱰᱮᱠᱷᱟᱱ ᱚᱱᱟ ᱨᱮᱱᱟᱜ ᱥᱴᱮᱯ ᱦᱟᱛᱟᱣ ᱦᱩᱭ ᱠᱚᱜᱼᱟ, ᱚᱱᱠᱟ ᱞᱮᱠᱟ ᱦᱟᱛᱟᱣ ᱠᱮᱭᱟ ᱠᱚ᱾ ᱛᱚ ᱱᱤᱛᱚᱜ ᱵᱚᱸᱜᱟ ᱛᱟᱞᱟᱭᱮᱱᱟ ᱠᱤᱱ, ᱚᱱᱟ ᱠᱷᱟᱹᱛᱤᱨ ᱫᱚ ᱟᱫᱚ ᱪᱮᱫ ᱤᱧ ᱢᱮᱱᱟ, ᱟᱫᱚ ᱢᱟᱱᱮ ᱢᱟᱹᱱᱢᱤ ᱡᱤᱭᱚᱱ ᱨᱮᱱᱟᱜ ᱫᱚ ᱠᱳᱱᱳ ᱫᱟᱢ ᱵᱟᱹᱱᱩᱜᱼᱟ, ᱦᱚᱲᱟᱜ ᱫᱚ ᱠᱳᱱᱳ ᱫᱟᱢ ᱵᱟᱹᱱᱩᱜᱼᱟ, ᱱᱤᱛ ᱢᱮᱱᱟᱢᱟ ᱫᱷᱤᱱᱟᱹᱱ ᱵᱟᱹᱱᱩᱢᱟ᱾ ᱦᱚᱲ ᱫᱚ ᱢᱤᱫ ᱵᱟᱨ ᱫᱤᱱ ᱠᱚ, ᱢᱤᱫ ᱵᱟᱨ ᱥᱤᱧ ᱠᱚ ᱩᱭᱦᱟᱹᱨ ᱢᱮᱭᱟ ᱟᱨ ᱠᱚ ᱦᱤᱲᱤᱧ ᱠᱟᱢᱟ᱾ ᱡᱟ ᱠᱚᱨᱟᱣ ᱛᱮ ᱢᱟᱹᱱᱢᱤ ᱡᱤᱭᱚᱱ ᱨᱮᱜᱮᱢ ᱠᱚᱨᱟᱣ ᱠᱮᱫᱟ, ᱠᱤᱱᱛᱩ ᱫᱤᱥᱚᱢ ᱫᱩᱱᱤᱭᱟᱹ ᱠᱷᱚᱱᱮᱢ ᱪᱟᱞᱟᱣ ᱞᱮᱱᱠᱷᱟᱱ ᱪᱮᱫ ᱮᱢ ᱪᱤᱠᱟᱹ ᱫᱟᱲᱮᱭᱟᱜᱼᱟ? ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱚᱠᱚᱭ ᱵᱷᱚᱨᱥᱟ ᱨᱮᱢ ᱛᱟᱦᱮᱱᱟ ᱡᱮ ᱱᱚᱣᱟ ᱠᱚ ᱡᱟᱥᱴᱤᱥ ᱠᱚ ᱤᱢᱟᱹᱧᱟ? ᱦᱮᱸ ᱥᱮ ᱵᱟᱝ? ᱛᱚ ᱱᱤᱡᱮ ᱡᱚᱛᱚᱴᱟᱢ ᱫᱟᱲᱮᱭᱟᱜᱼᱟ ᱛᱚᱛᱚᱴᱟ ᱠᱚᱨᱟᱣ ᱨᱮᱱᱟᱜ ᱠᱩᱨᱩᱢᱩᱴᱩᱭ ᱢᱮ, ᱡᱚᱛᱚᱴᱟᱢ ᱫᱟᱲᱮᱭᱟᱜᱼᱟ ᱱᱤᱡᱮᱨᱟᱜ ᱠᱷᱚᱢᱚᱛᱟ ᱛᱮ ᱠᱚᱨᱟᱣ ᱢᱮ᱾ ᱦᱚᱲᱟᱜ ᱵᱷᱚᱨᱥᱟ ᱨᱮ ᱛᱟᱦᱮᱸ ᱫᱚ ᱟᱞᱚᱢ ᱠᱚᱨᱟᱣᱟ, ᱠᱚᱯᱟᱞ ᱨᱮᱱᱟᱜ ᱵᱷᱚᱨᱥᱟ ᱨᱮᱫᱚ ᱟᱞᱚᱢ ᱛᱟᱦᱮᱱᱟ, ᱠᱤᱥᱢᱟᱛ ᱨᱮᱱᱟᱜ ᱵᱷᱚᱨᱥᱟ ᱨᱮᱫᱚ ᱟᱞᱚᱢ ᱛᱟᱦᱮᱱᱟ᱾ ᱱᱤᱡᱮᱨᱟᱜ ᱠᱚᱨᱢᱚ ᱨᱮᱱᱟᱜ ᱯᱷᱚᱞ ᱱᱤᱡᱮ ᱛᱮᱜᱮ ᱦᱟᱛᱟᱣ ᱢᱮ, ᱱᱤᱡᱮ ᱠᱟᱹᱢᱤ ᱢᱮ᱾ ᱠᱚᱨᱢᱚ ᱨᱮᱱᱟᱜ ᱯᱷᱚᱞ ᱫᱚ ᱟᱞᱚᱢ ᱛᱟᱺᱜᱤ ᱠᱟᱜᱼᱟ ᱡᱮ ᱠᱚᱨᱢᱚ ᱨᱮᱱᱟᱜ ᱯᱷᱚᱞ ᱛᱤᱥ ᱦᱤᱡᱩᱜ ᱛᱤᱧᱟᱹ ᱵᱟᱝ ᱦᱤᱡᱩᱜ ᱛᱤᱧᱟᱹ, ᱱᱤᱡᱮᱛᱮ ᱚᱱᱟ ᱯᱷᱚᱞ ᱦᱟᱛᱟᱣ ᱛᱟᱢ᱾ ᱱᱚᱣᱟ ᱜᱮ ᱤᱧ ᱫᱩᱧ ᱢᱮᱱᱟ᱾ ᱞᱚᱵᱚ ᱦᱟᱸᱥᱫᱟ ᱧᱮᱞ ᱠᱟᱛᱮ ᱥᱮᱬᱟᱭ ᱛᱟᱵᱚᱱ ᱯᱮ, ᱥᱟᱱᱟᱢ ᱦᱚᱲ ᱥᱤᱠᱷᱱᱟᱹᱛ ᱦᱟᱛᱟᱣ ᱛᱟᱵᱚᱱ ᱯᱮ᱾ ᱞᱚᱵᱚ ᱦᱟᱸᱥᱫᱟ ᱟᱹᱰᱤ ᱦᱚᱲ ᱠᱚ ᱨᱳᱦᱮᱫ ᱠᱟᱱᱟ, ᱮᱜᱮᱨ ᱠᱟᱱᱟ ᱠᱚ, ᱤᱧ ᱫᱚ ᱵᱟᱝ, ᱤᱧ ᱫᱚᱧ ᱛᱟᱹᱨᱤᱯᱮ ᱠᱟᱱᱟ᱾ ᱦᱮᱸ ᱥᱮ ᱵᱟᱝ? ᱠᱟᱨᱚᱱ ᱫᱚ ᱦᱩᱭᱩᱜ ᱠᱟᱱᱟ, ᱩᱱᱤ ᱡᱟᱦᱟᱸ ᱰᱟᱦᱟᱨ ᱛᱮ ᱪᱟᱞᱟᱜ ᱠᱟᱱᱟᱭ, ᱥᱚᱴᱷᱤᱠ ᱰᱟᱦᱟᱨ ᱛᱮᱜᱮ ᱪᱟᱞᱟᱜ ᱠᱟᱱᱟᱭ ᱟᱭᱟᱜ ᱦᱚᱨ ᱛᱮ᱾ ᱠᱤᱱᱛᱩ ᱚᱠᱚᱭ ᱪᱮᱫ ᱮ ᱢᱚᱱᱮ ᱠᱮᱫ ᱵᱟᱭ ᱢᱚᱱᱮ ᱠᱮᱫ, ᱚᱱᱟ ᱛᱟᱛᱮ ᱠᱳᱱᱳ ᱡᱟᱭ ᱟᱥᱮ ᱱᱟ᱾ ᱠᱤᱱᱛᱩ ᱠᱷᱟᱨᱟᱯ ᱠᱤ ᱵᱟᱭ ᱠᱟᱹᱢᱤ ᱠᱟᱫᱟ? ᱠᱷᱟᱨᱟᱯ ᱫᱚᱭ ᱠᱟᱹᱢᱤ ᱠᱟᱫᱟ᱾ ᱡᱟᱦᱟᱸᱭ ᱟᱡ ᱵᱟᱹᱦᱩᱭ ᱵᱟᱯᱞᱟᱣ ᱠᱟᱫᱮ, ᱦᱮᱸ ᱥᱮ ᱵᱟᱝ? ᱞᱟᱹᱭ ᱫᱟᱠᱚ ᱵᱟᱨᱭᱟ ᱵᱟᱹᱦᱩ ᱛᱟᱭ, ᱵᱟᱨᱭᱟ ᱜᱤᱫᱽᱨᱟᱹ ᱛᱟᱭ᱾ ᱛᱚ ᱡᱟᱦᱟᱸᱭ ᱢᱤᱫᱴᱮᱱ ᱠᱩᱲᱤ, ᱢᱟᱱᱮ ᱵᱟᱯᱞᱟᱣ ᱠᱟᱫᱮ, ᱦᱮᱸ ᱥᱮ? ᱵᱟᱯᱞᱟᱣ ᱠᱟᱫᱮᱭᱟᱭ ᱛᱚ, ᱟᱨ ᱜᱤᱫᱽᱨᱟᱹ ᱢᱤᱫᱴᱮᱱ ᱢᱮᱱᱟᱭᱟ, ᱠᱩᱲᱤ ᱜᱤᱫᱽᱨᱟᱹ᱾ ᱛᱚ ᱩᱱᱤ ᱠᱩᱲᱤ ᱜᱤᱫᱽᱨᱟᱹ ᱨᱮᱱ ᱫᱚ ᱟᱡ ᱵᱟᱵᱟ ᱫᱚ ᱵᱟᱹᱱᱩᱭᱟ, ᱛᱟᱦᱞᱮ ᱟᱡ ᱜᱚᱜᱚ ᱜᱮ ᱧᱮᱞ ᱦᱟᱨᱟᱭᱮ ᱦᱩᱭᱩᱜ ᱛᱟᱭᱟ, ᱵᱟᱯᱞᱟ ᱢᱟᱭ ᱦᱩᱭᱩᱜ ᱛᱟᱭᱟ, ᱦᱮᱸ ᱥᱮ ᱵᱟᱝ? ᱛᱟᱨᱯᱚᱨ ᱩᱱᱤ ᱡᱟᱦᱟᱸᱭ ᱞᱚᱵᱚ ᱨᱮᱱ ᱵᱟᱹᱦᱩ, ᱩᱱᱤ ᱫᱚ ᱛᱟᱦᱞᱮ ᱪᱮᱫ ᱮ ᱪᱤᱠᱟᱹᱭᱟ? ᱥᱟᱵ ᱠᱟᱜ ᱢᱮ ᱠᱩᱲᱤ ᱜᱤᱫᱽᱨᱟᱹ ᱫᱚ ᱦᱟᱨᱟᱭᱮᱱᱟᱭ, ᱡᱩᱣᱟᱹᱱ ᱱᱟᱭ, ᱵᱟᱯᱞᱟᱭ ᱮᱢᱟ ᱫᱮᱭᱟ, ᱵᱟᱯᱞᱟ ᱠᱮᱫᱮᱭᱟ, ᱛᱟᱦᱞᱮ ᱟᱨ ᱩᱱᱤ ᱫᱚ ᱪᱮᱫ, ᱚᱠᱚᱭᱮ ᱡᱚᱢ ᱦᱚᱪᱚᱭᱮᱭᱟ? ᱦᱮᱸ ᱥᱮ ᱵᱟᱝ? ᱛᱤᱱᱟᱹᱜ ᱠᱚᱥᱴᱚ ᱨᱮᱱᱟᱜ ᱠᱟᱛᱷᱟ ᱠᱟᱱᱟ᱾ ᱩᱱᱟᱹᱜ ᱫᱚ ᱵᱟᱭ ᱩᱭᱦᱟᱹᱨ ᱠᱟᱫᱟ ᱱᱤᱭᱟᱹ, ᱩᱱᱟᱹᱜ ᱫᱚ ᱵᱟᱭ ᱩᱭᱦᱟᱹᱨ ᱠᱟᱫᱟ᱾ ᱚᱠᱚᱭᱟᱜ ᱡᱤᱣᱤ ᱪᱟᱞᱟᱜᱼᱟ, ᱪᱟᱞᱟᱜᱼᱟ, I don't care. ᱛᱚ ᱤᱧ ᱫᱚ ᱪᱮᱫ ᱤᱧ ᱢᱮᱱᱟ, ᱱᱚᱣᱟ ᱥᱤᱪᱩᱭᱮᱥᱚᱱ ᱨᱮ ᱞᱚᱵᱚ ᱞᱮᱠᱟ ᱵᱮᱱᱟᱜ ᱯᱮ ᱥᱮ ᱟᱞᱚᱯᱮ ᱵᱮᱱᱟᱜᱼᱟ᱾ ᱢᱟᱱᱮ ᱞᱚᱵᱚ ᱞᱮᱠᱟ ᱡᱩᱫᱤ ᱯᱮ ᱵᱮᱱᱟᱜᱼᱟ, ᱮᱸᱰᱮᱠᱷᱟᱱ ᱫᱚ ᱱᱟᱜᱟᱢ ᱯᱮ ᱵᱮᱱᱟᱣᱟ, ᱤᱛᱤᱦᱟᱥ ᱯᱮ ᱵᱮᱱᱟᱣᱟ᱾ ᱱᱚᱝᱠᱟ ᱫᱚ ᱚᱠᱚᱭ ᱦᱚᱸ ᱵᱟᱝᱠᱚ ᱵᱮᱱᱟᱣ ᱫᱟᱲᱮᱭᱟᱜᱼᱟ, ᱡᱟᱦᱟᱸ ᱞᱮᱠᱟ ᱱᱩᱭ ᱤᱛᱤᱦᱟᱥ ᱮ ᱵᱮᱱᱟᱣ ᱦᱚᱴᱚ ᱠᱮᱫᱟ᱾ ᱟᱨ ᱡᱩᱫᱤ ᱚᱱᱠᱟ ᱞᱮᱠᱟ ᱡᱩᱫᱤᱢ ᱵᱮᱱᱟᱜᱼᱟ, ᱮᱸᱰᱮᱠᱷᱟᱱ ᱫᱚ ᱱᱚᱜᱼᱚ ᱱᱚᱝᱠᱟ ᱦᱚᱲᱟᱜ ᱡᱤᱣᱤ ᱱᱟᱥᱟᱜᱼᱟ, ᱦᱚᱲ ᱠᱚ ᱦᱟᱞᱟ ᱰᱟᱞᱮᱜᱼᱟ, ᱦᱮᱸ ᱥᱮ ᱵᱟᱝ? ᱛᱚ ᱚᱱᱟ ᱦᱩᱭᱩᱜ ᱠᱟᱱᱟ ᱠᱟᱛᱷᱟ᱾ ᱛᱚ ᱤᱧ ᱫᱚ ᱱᱤᱭᱟᱹᱧ ᱢᱮᱱᱟ ᱡᱮ ᱟᱵᱚᱣᱟᱜ ᱫᱚ ᱢᱟᱹᱡᱷᱤ ᱟᱹᱨᱤ ᱥᱤᱥᱴᱮᱢ ᱠᱚ ᱛᱟᱦᱮᱸ ᱠᱟᱱᱟ, ᱱᱮᱛᱟᱨ ᱫᱚ ᱚᱱᱠᱟ ᱞᱮᱠᱟᱱᱟᱜ ᱵᱟᱹᱱᱩᱜ ᱛᱟᱵᱚᱱᱟ᱾ ᱡᱟᱦᱟᱸᱭ ᱟᱡ ᱵᱟᱹᱦᱩ ᱠᱟᱱᱟ, ᱩᱱᱤ ᱫᱚ ᱞᱟᱦᱟ ᱨᱮᱜᱮ ᱚᱱᱟ ᱨᱮᱱᱟᱜ ᱥᱴᱮᱯ ᱫᱚ ᱦᱟᱛᱟᱣ ᱞᱟᱹᱠᱛᱤ ᱛᱟᱦᱮᱸ ᱠᱟᱱ ᱛᱟᱭᱟ, ᱦᱮᱸ ᱥᱮ ᱵᱟᱝ? ᱡᱮ ᱟᱹᱰᱤ ᱫᱤᱱ ᱠᱷᱚᱱᱟᱜ ᱵᱟᱭ ᱦᱤᱡᱩᱜ ᱠᱟᱱᱟ ᱤᱧ ᱡᱟᱶᱟᱭ ᱫᱚ, ᱵᱟᱯᱞᱟ ᱟᱠᱟᱫᱤᱧᱟ, ᱟᱹᱜᱩ ᱟᱠᱟᱫᱤᱧᱟ, ᱠᱤᱱᱛᱩ ᱪᱮᱫ ᱦᱚᱸ ᱪᱤᱠᱟᱹ ᱛᱮᱱᱟᱜ ᱵᱟᱹᱱᱩᱜ ᱛᱤᱧᱟᱹ, ᱱᱤᱛᱚᱜ ᱫᱚ ᱪᱮᱫ ᱤᱧ ᱪᱤᱠᱟᱹᱭᱟ? ᱵᱟᱯᱞᱟ ᱠᱟᱛᱮ ᱟᱹᱜᱩ ᱟᱠᱟᱫᱤᱧᱟ, ᱠᱤᱱᱛᱩ ᱫᱤᱥᱚᱢ ᱦᱚᱲ ᱛᱚ ᱡᱟᱣᱨᱟ ᱫᱚᱨᱠᱟᱨ ᱛᱟᱦᱮᱸ ᱠᱟᱱᱟ᱾ ᱚᱱᱠᱟ ᱞᱮᱠᱟᱱᱟᱜ ᱛᱷᱟᱱᱟ ᱯᱩᱞᱤᱥ ᱨᱮᱱᱟᱜ ᱚᱱᱠᱟ ᱞᱮᱠᱟᱱᱟᱜ ᱥᱤᱥᱴᱮᱢ ᱢᱮᱱᱟᱜ ᱛᱟᱵᱚᱱᱟ, ᱛᱚ ᱚᱱᱠᱟ ᱛᱷᱟᱱᱟ ᱯᱩᱞᱤᱥ ᱠᱟᱛᱮ ᱦᱚᱸ ᱠᱮᱥ ᱫᱚᱨᱠᱟᱨ ᱛᱟᱦᱮᱸ ᱠᱟᱱᱟ, ᱦᱮᱸ ᱥᱮ ᱵᱟᱝ? ᱛᱚ ᱱᱮᱠᱥᱴ ᱵᱷᱤᱰᱤᱭᱳ ᱨᱮᱵᱚᱱ ᱧᱟᱯᱟᱢ ᱠᱟᱱᱟ ᱦᱟᱸᱜ᱾ ᱟᱫᱚ ᱞᱚᱵᱚ ᱦᱟᱸᱥᱫᱟ ᱱᱤᱭᱮ ᱛᱮᱦᱮᱧ ᱫᱚ ᱜᱟᱯᱟᱞᱢᱟᱨᱟᱣ, ᱞᱚᱵᱚ ᱦᱟᱸᱥᱫᱟ ᱢᱟᱱᱮ ᱞᱚᱵᱚ ᱦᱟᱸᱥᱫᱟ, ᱞᱚᱵᱚ ᱦᱟᱸᱥᱫᱟ, ᱞᱚᱵᱚ ᱦᱟᱸᱥᱫᱟ, ᱜᱚᱴᱟ ᱜᱮ ᱞᱚᱵᱚ ᱦᱟᱸᱥᱫᱟ ᱱᱤᱭᱮ ᱜᱚᱴᱟ ᱪᱷᱩᱲᱭᱟᱹᱜ ᱠᱟᱱᱟ᱾ ᱞᱚᱵᱚ ᱦᱟᱸᱥᱫᱟ ᱱᱤᱭᱮ ᱜᱮ ᱛᱮᱦᱮᱧ ᱫᱚ ᱜᱟᱯᱟᱞᱢᱟᱨᱟᱣ ᱦᱩᱭᱩᱜᱼᱟ, ᱰᱤᱥᱠᱟᱥ ᱦᱩᱭᱩᱜᱼᱟ ᱥᱟᱨᱟ ᱫᱤᱱᱟᱹᱢᱟᱱ ᱞᱟᱹᱜᱤᱫ ᱛᱮᱦᱮᱧ ᱫᱚ ᱞᱚᱵᱚ ᱦᱟᱸᱥᱫᱟ ᱱᱤᱭᱮ ᱜᱮ, ᱴᱷᱤᱠ ᱜᱮᱭᱟ? ᱛᱚ ᱴᱷᱤᱠ ᱜᱮᱭᱟ, ᱛᱟᱦᱚᱞᱮ ᱛᱮᱦᱮᱧᱟᱜ ᱵᱷᱤᱰᱤᱭᱳ ᱫᱚ ᱱᱤᱭᱟᱹ ᱫᱷᱟᱹᱵᱤᱡ ᱜᱮ ᱛᱟᱦᱮᱱᱟ᱾ ᱱᱮᱠᱥᱴ ᱵᱷᱤᱰᱤᱭᱳ ᱨᱮ ᱧᱟᱯᱟᱢ, ᱪᱚᱞᱚ ᱛᱟᱦᱚᱞᱮ ᱥᱟᱱᱟᱢ ᱴᱷᱮᱱ ᱥᱟᱨ ᱜᱚᱰ ᱡᱚᱦᱟᱨ᱾